ᱫᱚ ᱦᱩᱭᱩᱜ ᱠᱟᱱᱟ ᱢᱤᱫᱴᱟᱝ ᱴᱩᱞ ᱠᱟᱱᱟ, ᱱᱚᱰᱮ ᱠᱷᱚᱱ ᱴᱮᱢᱯᱳᱨᱟᱨᱤ ChatGPT plus ᱨᱮᱱᱟᱜ ᱮᱠᱥᱮᱥ ᱵᱚᱱ ᱧᱟᱢᱟ᱾ ᱚᱱᱟ ᱯᱩᱨᱟᱹᱯᱩᱨᱤ ᱯᱟᱨᱢᱟᱱᱮᱱᱴ ᱞᱟᱹᱜᱤᱫ ᱫᱚ ᱵᱟᱝ ᱠᱟᱱᱟ, ᱴᱮᱢᱯᱳᱨᱟᱨᱤ ᱢᱤᱫ ᱜᱷᱟᱹᱲᱤᱡ ᱞᱟᱹᱜᱤᱫ᱾ ᱢᱮᱱᱠᱷᱟᱱ ᱢᱤᱫ ᱜᱷᱟᱹᱲᱤᱡ ᱞᱟᱹᱜᱤᱫ ᱦᱚᱸ ᱟᱯᱮ 1 ᱢᱟᱱᱛᱷ ᱨᱮᱱᱟᱜ ᱠᱚᱱᱴᱮᱱᱴ ᱱᱚᱰᱮ ᱠᱷᱚᱱ ᱯᱮ ᱡᱮᱱᱟᱨᱮᱴ ᱫᱟᱲᱮᱭᱟᱜᱼᱟ ᱤᱡᱤᱞᱤ᱾ ᱥᱟᱵ ᱢᱮ ᱢᱤᱫᱴᱟᱝ ᱡᱟᱦᱟᱱᱟᱜ ᱜᱮ ᱢᱮᱞ ᱢᱤᱫᱴᱟᱝ ᱤᱧ ᱮᱢ ᱠᱮᱫᱟ, ᱱᱚᱰᱮ ᱡᱟᱦᱟᱸ ᱠᱚ ᱛᱟᱦᱮᱱᱟ ᱯᱷᱳᱱ ᱱᱟᱢᱵᱟᱨ ᱠᱚ, ᱡᱟᱦᱟᱱᱟᱜ ᱜᱮ ᱮᱢ ᱯᱮ, ᱚᱱᱟ ᱫᱚ ᱤᱢᱯᱚᱨᱴᱮᱱᱴ ᱵᱟᱝ ᱠᱟᱱᱟ ᱠᱟᱹᱴᱤᱡ ᱦᱚᱸ᱾ ᱤᱱᱟᱹ ᱛᱟᱭᱚᱢ ᱨᱮᱡᱤᱥᱴᱟᱨ ᱞᱮᱠᱷᱟᱱ ᱜᱮ ᱦᱚᱸᱜᱼᱚ ᱱᱚᱝᱠᱟ ᱢᱤᱫᱴᱟᱝ ᱮᱠᱥᱮᱥ ᱯᱮ ᱧᱟᱢᱟ, ᱱᱤᱭᱟᱹ ᱤᱢᱮᱞ ᱟᱨ ᱢᱤᱫᱴᱟᱝ ᱯᱟᱥᱣᱟᱨᱰ᱾ ᱟᱫᱚ ᱱᱚᱣᱟ ᱚᱠᱟ ᱨᱮᱯᱮ ᱞᱚᱜᱤᱱᱟ ᱞᱟᱹᱭ ᱯᱮᱥᱮ? ChatGPT ᱨᱮ᱾ ᱚᱱᱟ ᱞᱟᱦᱟ ᱨᱮ ᱡᱟᱦᱟᱸ ᱤᱭᱟᱹ ᱞᱚᱜᱤᱱ ᱛᱟᱦᱮᱸ ᱠᱟᱱ ᱫᱚ? ᱦᱮᱸ, ᱦᱮᱸ, ᱚᱱᱟ ᱫᱚ ᱞᱚᱜ ᱟᱣᱩᱴ ᱦᱩᱭᱩᱜᱼᱟ, ᱚᱱᱟ ᱫᱚ ᱞᱚᱜ ᱟᱣᱩᱴ ᱦᱩᱭᱩᱜᱼᱟ᱾ ᱵᱟᱠᱷᱟᱱ ᱮᱴᱟᱜ ᱢᱤᱫᱴᱟᱝ ᱵᱨᱟᱣᱡᱟᱨ ᱨᱮ ᱤᱭᱟᱹᱭ ᱯᱮ, ᱵᱟᱠᱷᱟᱱ ᱯᱨᱟᱭᱵᱷᱮᱴ ᱵᱨᱟᱣᱡᱟᱨ ᱨᱮ ᱤᱭᱟᱹ ᱞᱮᱠᱷᱟᱱ ᱦᱚᱸ ᱜᱟᱱᱚᱜᱼᱟ᱾ ᱯᱨᱟᱭᱵᱷᱮᱴ ᱵᱨᱟᱣᱡᱟᱨ ᱜᱮ ᱵᱷᱟᱜᱮᱜᱼᱟ᱾ ᱟᱨ ᱠᱨᱳᱢ ᱨᱮ, ᱯᱷᱳᱱ ᱡᱩᱫᱤ ᱠᱨᱳᱢ ᱯᱮ ᱤᱭᱩᱡᱮᱫ ᱠᱷᱟᱱ ᱮᱴᱟᱜ ᱵᱨᱟᱣᱡᱟᱨ ᱡᱟᱦᱟᱸ ᱰᱤᱯᱷᱚᱞᱴ ᱵᱨᱟᱣᱡᱟᱨ ᱛᱟᱦᱮᱱᱟ ᱚᱱᱟ, ᱵᱟᱠᱷᱟᱱ ᱵᱨᱮᱵᱷ ᱵᱨᱟᱣᱡᱟᱨ ᱤᱱᱥᱴᱚᱞ ᱯᱮ, ᱚᱱᱟ ᱨᱮ ᱞᱚᱜᱤᱱ ᱯᱮ ᱱᱚᱣᱟ ᱫᱚ᱾ ᱟᱨ ᱱᱤᱭᱟᱹ ᱫᱚ ᱯᱟᱥᱣᱟᱨᱰ᱾ ᱤᱢᱮᱞ ᱟᱨ ᱯᱟᱥᱣᱟᱨᱰ ᱛᱟᱦᱮᱱᱟ᱾ ᱯᱳᱭᱞᱳ ᱨᱮᱱᱟᱜ ᱡᱟᱦᱟᱸ ᱚᱯᱥᱮᱱ ᱦᱤᱡᱩᱜᱼᱟ ᱚᱱᱟ, ᱱᱚᱣᱟ ᱫᱚ ᱠᱟᱱᱟ 4.0 ᱮᱠᱥᱮᱥ ᱯᱮ ᱧᱟᱢ ᱮᱫᱟ, ᱢᱟᱱᱮ ᱱᱚᱣᱟ ᱫᱚ ᱚᱞᱨᱮᱰᱤ ᱮᱰᱵᱷᱟᱱᱥ, ᱡᱮᱢᱤᱱᱤ ᱮᱰᱵᱷᱟᱱᱥ ᱠᱟᱱᱟ, ᱥᱚᱨᱤ, ᱟᱵᱚᱣᱟᱜ ChatGPT advance ᱠᱟᱱᱟ᱾ ᱱᱚᱜᱼᱚᱭ ᱞᱚᱜᱤᱱ ᱠᱟᱱᱟ᱾ ᱱᱤᱛᱚᱜ ᱞᱮᱯᱷᱴ ᱥᱟᱭᱤᱰ ᱱᱚᱰᱮ ᱧᱮᱞ ᱯᱮ, ᱥᱳᱨᱟ ᱧᱮᱞ ᱧᱟᱢᱚᱜ ᱠᱟᱱᱟ? ᱦᱮᱸ᱾ ᱱᱤᱭᱟᱹ ᱠᱚᱫᱚ ᱥᱳᱨᱟ ᱠᱟᱱᱟ, ᱥᱳᱨᱟ, ᱚᱱᱟ ᱨᱮᱱᱟᱜ ᱮᱠᱥᱮᱥ ᱯᱮ ᱧᱟᱢ ᱮᱫᱟ, ᱢᱟᱱᱮ ᱵᱩᱡᱽ ᱯᱮ ᱟᱫᱚ᱾ ᱟᱨ ᱚᱠᱟ ᱞᱮᱵᱮᱞ ᱨᱮ ᱦᱩᱭᱩᱜᱼᱟ, ᱠᱟᱹᱴᱤᱡ ᱮᱠᱡᱟᱢᱯᱮᱞ ᱠᱚ ᱧᱮᱞ ᱯᱮ᱾ ᱦᱚᱸ, ᱩᱱᱤ ᱫᱚ ᱦᱚᱞᱟ ᱡᱮᱱᱟᱨᱮᱴ ᱠᱟᱹᱫᱟᱹᱧ ᱱᱚᱣᱟ ᱠᱚ ᱡᱚᱛᱚ᱾ ᱦᱮᱸ᱾